ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱥᱚᱸᱰᱮ ᱛᱚᱞᱟ ᱵᱚᱱ ᱮᱛᱚᱦᱚᱵ ᱞᱮᱜᱮ, ᱥᱮ ᱪᱮᱫ ᱜᱚ? ᱦᱳᱭ, ᱦᱳᱭ᱾ ᱪᱮᱫ ᱜᱚ? ᱟᱹᱰᱤ ᱡᱳᱨ ᱫᱩᱫᱲᱩᱢ ᱥᱟᱱᱟᱧ ᱠᱟᱱᱟ᱾ ᱫᱩᱫᱲᱩᱢ ᱥᱟᱱᱟᱭᱮᱫ ᱢᱮ? ᱦᱮᱸ᱾ ᱮᱱᱟ ᱢᱟ ᱫᱩᱫᱲᱩᱢ ᱥᱟᱱᱟᱭᱮᱫ ᱢᱮ᱾ ᱟᱫᱚ ᱫᱩᱫᱲᱩᱢ ᱵᱤᱰᱟᱹᱣᱤᱧ ᱥᱮ᱾ ᱤᱧ ᱫᱚ ᱵᱟᱝᱟ, ᱤᱧ ᱢᱟ ᱵᱷᱟᱹᱜᱤᱭᱮᱱᱟ, ᱦᱮᱡ ᱠᱟᱛᱮᱧ ᱡᱟᱹᱯᱤᱫ ᱟᱱᱟ᱾ ᱚ ᱦᱚᱸ, ᱢᱟᱱᱮ ᱠᱟᱛᱷᱟ ᱫᱚ ᱦᱩᱭᱩᱜ ᱠᱟᱱᱟ, ᱢᱟᱱᱮ ᱚᱨᱠᱮᱥᱴᱨᱟ ᱧᱮᱧᱮᱞ ᱞᱤᱧ ᱪᱟᱞᱟᱣ ᱞᱮᱱᱟ᱾ ᱚᱨᱠᱮᱥᱴᱨᱟ ᱧᱮᱧᱮᱞ ᱞᱤᱧ ᱪᱟᱞᱟᱣ ᱞᱮᱱᱟ᱾ ᱟᱫᱚ ᱤᱧ ᱫᱚ ᱥᱴᱮᱡᱽ ᱨᱮ, ᱢᱟᱱᱮ ᱟᱞᱮ ᱜᱮᱞᱮ ᱚᱨᱠᱮᱥᱴᱨᱟ ᱠᱮᱜᱼᱟ ᱥᱮ, ᱢᱟᱱᱮ ᱢᱤᱭᱩᱡᱤᱥᱤᱭᱟᱱ ᱜᱳᱵᱤᱱᱫᱚ ᱥᱚᱨᱮᱱ ᱜᱚᱢᱠᱮ ᱛᱟᱹᱠᱤᱱ ᱠᱤᱱ ᱛᱟᱦᱮᱸ ᱠᱟᱱᱟ, ᱯᱮᱰ ᱞᱮᱠᱟᱛᱮ ᱞᱩᱜᱩᱫᱟ ᱛᱟᱹᱠᱤᱱ ᱠᱤᱱ ᱛᱟᱦᱮᱸ ᱠᱟᱱᱟ, ᱥᱚᱝᱠᱚᱨ ᱫᱟ ᱛᱟᱠᱚ, ᱛᱟᱯᱚᱨᱮ ᱚᱱᱠᱟ ᱜᱮ ᱦᱟᱸᱜ ᱠᱚ ᱛᱟᱦᱮᱸ ᱠᱟᱱᱟ ᱵᱟᱯᱤ ᱫᱟ ᱛᱟᱠᱚ, ᱱᱩᱠᱩ ᱛᱩᱢᱫᱟᱜ ᱵᱟᱞᱟ ᱠᱚ, ᱱᱚᱝᱠᱟ ᱠᱚ ᱛᱟᱦᱮᱸ ᱠᱟᱱᱟ ᱢᱤᱭᱩᱡᱤᱥᱤᱭᱟᱱ ᱠᱚ᱾ ᱚᱱᱠᱟ ᱜᱮ ᱟᱨ ᱥᱤᱝᱜᱚᱨ ᱞᱮᱠᱟ ᱛᱮᱠᱚ ᱛᱟᱦᱮᱸ ᱠᱟᱱᱟ ᱟᱵᱚ ᱯᱚᱨᱟᱱᱤ ᱛᱟᱹᱠᱤᱱ ᱠᱤᱱ ᱛᱟᱦᱮᱸ ᱠᱟᱱᱟ, ᱟᱨᱦᱚᱸ ᱥᱟᱣᱚᱱ ᱢᱩᱨᱢᱩ, ᱛᱟᱯᱚᱨᱮ ᱫᱮᱵᱤ ᱢᱮᱰᱟᱢ, ᱚᱱᱟ ᱥᱟᱞᱟᱜ ᱛᱮ ᱟᱵᱚ ᱚᱠᱚᱭ ᱛᱟᱦᱮᱸ ᱠᱟᱱᱟᱭ ᱟᱨ ᱢᱤᱫ ᱦᱚᱲ, ᱟᱨ ᱢᱤᱫᱴᱮᱱ? ᱤᱧ ᱢᱟ ᱛᱟᱞᱟ ᱫᱷᱟᱹᱨᱤᱡ ᱤᱧ ᱧᱮᱞ ᱠᱮᱫ ᱛᱤᱧ ᱡᱟᱹᱯᱤᱫ ᱮᱱᱟ᱾ ᱛᱟᱞᱟ ᱫᱷᱟᱹᱨᱤᱡ᱾ ᱟᱢ ᱜᱮᱢ ᱵᱟᱲᱟᱭᱟ ᱫᱤᱱ ᱥᱟᱨᱟ ᱨᱮ ᱥᱴᱮᱡ ᱮᱢ ᱫᱮᱡ ᱠᱚᱜᱼᱟ, ᱚᱠᱚᱭ ᱠᱚᱢ ᱦᱚᱦᱚ ᱟᱠᱚ ᱠᱟᱱᱟ᱾ ᱨᱩᱱᱰᱩ ᱦᱟᱸᱥᱫᱟ ᱜᱚᱢᱠᱮ ᱛᱟᱹᱠᱤᱱ ᱠᱤᱱ ᱛᱟᱦᱮᱸ ᱠᱟᱱᱟ, ᱤᱱᱟᱹ ᱯᱚᱨᱮ ᱞᱩᱱᱫᱽᱨᱟᱹ ᱜᱚᱢᱠᱮ ᱛᱟᱹᱠᱤᱱ ᱠᱤᱱ ᱛᱟᱦᱮᱸ ᱠᱟᱱᱟ᱾ ᱡᱟᱦᱳ, ᱱᱩᱠᱩ ᱠᱚᱠᱚ ᱛᱟᱦᱮᱸ ᱠᱟᱱᱟ, ᱟᱹᱰᱤ ᱵᱷᱟᱹᱜᱤ ᱚᱨᱠᱮᱥᱴᱨᱟ ᱯᱨᱳᱜᱨᱟᱢ ᱞᱮ ᱠᱚᱨᱟᱣ ᱠᱮᱜᱼᱟ᱾ ᱠᱚᱨᱟᱣ ᱠᱮᱜᱼᱟ ᱯᱮ᱾ ᱠᱚᱨᱟᱣ ᱠᱮᱜᱼᱟ᱾ ᱟᱪᱪᱷᱟ, ᱠᱚᱨᱟᱣ ᱠᱮᱜᱼᱟ ᱞᱮ ᱵᱷᱟᱹᱜᱤ᱾ ᱱᱩᱭ ᱫᱚ ᱦᱟᱸᱜ ᱛᱟᱞᱟᱨᱮ ᱫᱩᱫᱲᱩᱢ ᱠᱟᱜᱼᱟᱭ, ᱡᱟᱹᱯᱤᱫ ᱠᱟᱜᱼᱟᱭ᱾ ᱤᱧ ᱢᱟᱧ ᱯᱨᱳᱜᱨᱟᱢ ᱠᱮᱜᱼᱟ, ᱟᱹᱰᱤ ᱵᱷᱟᱹᱜᱤ ᱯᱨᱳᱜᱨᱟᱢ ᱦᱩᱭᱱᱟ᱾ ᱟᱪᱪᱷᱟ, ᱯᱚᱨᱟᱱᱤᱭᱟᱜ ᱮᱢ ᱧᱮᱞ ᱞᱮᱜᱼᱟ, ᱚᱱᱮ ᱡᱮ ᱟᱹᱭᱩᱵ ᱚᱠᱟ ᱯᱨᱳᱜᱨᱟᱢ ᱦᱩᱭᱱᱟ? ᱟᱹᱭᱩᱵᱟᱜ ᱫᱚ ᱵᱟᱹᱧ ᱧᱮᱞ ᱟᱠᱟᱫᱼᱟ, ᱥᱮᱛᱟᱜᱟᱜ ᱤᱧ ᱧᱮᱞ ᱥᱮᱛᱟᱜᱟᱜ ᱮ ᱧᱮᱞ ᱠᱟᱜᱼᱟᱭ, ᱟᱹᱭᱩᱵᱟᱜ ᱫᱚ ᱯᱚᱨᱟᱱᱤ ᱛᱤᱠᱤᱱᱟᱜ ᱥᱮᱨᱮᱧ ᱫᱚ ᱵᱟᱭ ᱧᱮᱞ᱾ ᱴᱷᱤᱠ ᱜᱮᱭᱟ, ᱛᱚᱵᱮ ᱱᱤᱛᱤᱧ ᱧᱮᱞ ᱦᱚᱪᱚᱭᱮᱫ ᱯᱮ ᱛᱟᱵᱚᱱᱟ, ᱟᱢ ᱦᱚᱸ ᱩᱭᱩᱝ ᱠᱟᱜ ᱢᱮ᱾ ᱟᱢ ᱦᱚᱸ ᱩᱭᱩᱝ ᱢᱮ, ᱡᱚᱛᱚ ᱦᱚᱲ ᱠᱚ ᱧᱮᱞᱟ᱾ ᱫᱮᱞᱟ ᱛᱚᱵᱮ ᱯᱚᱨᱟᱱᱤᱭᱟᱜ ᱥᱮᱨᱮᱧ ᱢᱟᱲᱟᱝ ᱵᱚᱱ ᱧᱮᱞ ᱧᱚᱜ ᱞᱮᱜᱮ᱾ ᱛᱟᱵᱚᱱᱟᱯᱮ ᱥᱟᱱᱟᱢ ᱠᱚ ᱚᱠᱟ ᱞᱮᱠᱟ ᱠᱤᱱ ᱥᱮᱨᱮᱧ ᱠᱮᱜᱼᱟ ᱯᱚᱨᱟᱱᱤ ᱛᱤᱠᱤᱱ᱾ ᱟᱹᱰᱤ ᱨᱟᱹᱥᱠᱟᱹ ᱜᱮ, ᱟᱹᱰᱤ ᱠᱚᱲᱟ ᱠᱚ ᱮᱱᱮᱡ ᱠᱟᱱ ᱛᱟᱦᱮᱸᱜᱼᱟ᱾ ᱞᱩᱦᱩᱠ, ᱢᱟᱱᱮ ᱠᱷᱟᱹᱞᱤ ᱱᱩᱭ ᱵᱤᱴᱤ ᱟᱭᱳ ᱛᱤᱠᱤᱱ ᱜᱮ ᱵᱟᱹᱠᱤᱱ ᱧᱮᱞ ᱛᱤᱭᱳᱜ ᱞᱮᱜᱼᱟ᱾ ᱭᱳ, ᱥᱮᱛᱟᱜ ᱥᱮᱛᱟᱜ ᱫᱚᱠᱤᱱ ᱧᱮᱞ ᱞᱮᱜᱼᱟ᱾ ᱦᱳᱭ, ᱥᱮᱛᱟᱜ ᱫᱚᱞᱮ ᱧᱮᱞ᱾ ᱫᱮᱞᱟ ᱛᱚᱵᱮ, ᱫᱮᱞᱟ ᱛᱚᱵᱮ, ᱟᱫᱚ ᱠᱚᱢᱮᱱᱴ ᱥᱮᱱ ᱵᱚᱱ ᱪᱟᱞᱟᱣ ᱞᱮᱱ ᱜᱮ, ᱚᱠᱛᱚ ᱵᱟᱝ ᱵᱤᱞᱚᱢ ᱠᱟᱛᱮᱫ᱾ ᱦᱳᱭ᱾ ᱦᱳᱭ ᱥᱮ ᱵᱟᱝᱟ? ᱟᱨ ᱨᱟᱭᱢᱳᱦᱚᱱ ᱵᱨᱚ ᱚᱯᱷᱤᱥᱤᱭᱟᱞ ᱱᱚᱰᱮ, ᱥᱚ ᱵᱤᱭᱩᱴᱤᱯᱷᱩᱞ ᱵᱤᱭᱮᱥ ᱫᱟᱫᱟ ᱟᱨ ᱦᱤᱞᱤ, ᱥᱚ ᱵᱤᱭᱩᱴᱤᱯᱷᱩᱞ ᱠᱟᱛᱷᱟ ᱠᱤᱱ ᱞᱟᱹᱭ ᱟᱹᱰᱤ ᱟᱹᱰᱤ ᱥᱟᱨᱦᱟᱣ ᱟᱹᱞᱤᱧ ᱟᱹᱰᱤ ᱟᱹᱰᱤ ᱥᱟᱨᱦᱟᱣ᱾ MS boys, ᱟᱹᱰᱤ ᱱᱟᱯᱟᱭ ᱥᱚᱸᱰᱮ ᱛᱟᱞᱟ ᱦᱩᱭ ᱟᱠᱟᱱᱟ ᱫᱟᱫᱟ ᱟᱨ ᱦᱤᱞᱤ ᱟᱨ ᱵᱤᱴᱤ ᱟᱹᱰᱤ ᱡᱳᱨ ᱧᱮᱞ ᱥᱟᱱᱟᱧ ᱠᱟᱱᱟ, ᱯᱷᱨᱚᱢ ᱟᱥᱟᱢ᱾ ᱛᱮᱦᱮᱧ ᱦᱚᱸ ᱵᱤᱴᱤ ᱟᱵᱥᱮᱱᱴ ᱮᱱᱟᱭ, ᱛᱮᱦᱮᱧ ᱦᱚᱸᱭ ᱡᱟᱹᱯᱤᱫ ᱠᱟᱜᱼᱟᱭ᱾ ᱡᱟᱹᱯᱤᱫ ᱠᱷᱚᱡ ᱰᱤᱥᱴᱟᱵ ᱢᱟ ᱵᱟᱝ ᱥᱟᱱᱟ ᱠᱟᱱᱟ, ᱡᱟᱹᱯᱤᱫ ᱠᱷᱚᱡ ᱰᱤᱥᱴᱟᱵ ᱵᱟᱝ ᱥᱟᱱᱟ ᱠᱟᱱᱟ᱾ ᱠᱷᱩᱵ ᱪᱚᱨᱚᱠᱮ ᱡᱟᱹᱯᱤᱫ ᱠᱷᱩᱵ ᱪᱚᱨᱚᱠᱮ ᱡᱟᱹᱯᱤᱫ ᱠᱟᱜ ᱠᱟᱱᱟ᱾ ᱠᱷᱟᱹᱞᱤ ᱩᱫᱩᱨ ᱵᱟᱲᱟᱭᱮᱫᱼᱟᱭ, ᱚᱱᱟᱛᱮ ᱦᱚᱦᱚ ᱵᱟᱝ ᱥᱟᱱᱟᱭᱮᱫ ᱠᱟᱱᱟ᱾ ᱢᱟᱱᱚᱥ ᱨᱟᱢ ᱢᱟᱨᱰᱤ, ᱢᱟᱱᱚᱥ ᱨᱟᱢ ᱢᱟᱨᱰᱤ ᱱᱚᱰᱮ ᱡᱚᱦᱟᱨ ᱵᱤᱭᱮᱥ ᱫᱟᱫᱟ ᱟᱨ ᱦᱤᱞᱤ, ᱥᱚᱸᱰᱮ ᱛᱟᱞᱟ ᱟᱹᱰᱤ ᱱᱟᱯᱟᱭ ᱦᱩᱭ ᱟᱠᱟᱱᱟ᱾ ᱟᱨᱦᱚᱸ ᱩᱛᱩ ᱫᱟᱠᱟ ᱮᱠᱞᱟ ᱜᱮᱢ ᱡᱚᱢ ᱠᱮᱜᱼᱟ ᱦᱤᱞᱤ ᱫᱟ, ᱟᱨ ᱵᱟᱢ ᱦᱟᱹᱴᱤᱧ ᱟᱫᱮᱜᱼᱟ ᱞᱮ ᱡᱚᱢ ᱵᱟᱲᱟ ᱟᱥᱟ ᱛᱟᱦᱮᱸᱭᱮᱱᱟ ᱢᱚᱱᱮ ᱨᱮ ᱢᱟ, ᱮᱱᱠᱷᱟᱱ ᱵᱟᱭ ᱵᱤᱴᱤ ᱫᱚ ᱥᱟᱶᱨᱮ ᱫᱚᱦᱚ ᱠᱟᱭ ᱵᱤᱱ᱾ ᱟᱪᱪᱷᱟ, ᱟᱪᱪᱷᱟ᱾ ᱦᱮᱸ, ᱩᱛᱩ ᱫᱟᱠᱟ ᱠᱚ ᱚᱱᱟ ᱢᱟᱞᱤᱧ ᱡᱚᱢ ᱠᱮᱜᱼᱟ ᱮᱠᱞᱟ ᱜᱮ᱾ ᱦᱟᱱᱟ ᱫᱷᱟᱣᱟᱜ ᱠᱚᱢᱮᱱᱴ ᱠᱟᱱᱟ ᱦᱟᱸᱜ᱾ ᱵᱤᱴᱤ ᱢᱟ ᱟᱫᱚ ᱡᱟᱹᱯᱤᱫ ᱠᱟᱜᱼᱟᱭ, ᱚᱱᱟ ᱮᱵᱷᱮᱱ ᱵᱟᱝ ᱥᱟᱱᱟ ᱞᱮᱫ ᱞᱤᱧᱟ᱾ ᱡᱟᱹᱯᱤᱫ ᱠᱟᱜᱼᱟᱭ᱾ ᱱᱚᱱᱫᱚᱞᱟᱞ ᱴᱩᱰᱩ, ᱡᱷᱟᱲᱜᱨᱟᱢ, ᱠᱟᱞᱥᱮᱣᱲᱤ, ᱢᱮᱫᱽᱱᱤᱯᱩᱨ᱾ ᱟᱪᱪᱷᱟ, ᱢᱮᱫᱽᱱᱤᱯᱩᱨ᱾ ᱟᱹᱰᱤ ᱟᱹᱰᱤ ᱥᱟᱨᱦᱟᱣ᱾ ᱦᱳᱭ, ᱟᱹᱰᱤ ᱫᱩᱞᱟᱹ ᱥᱚᱨᱮᱱ, ᱟᱹᱰᱤ ᱱᱟᱯᱟᱭ ᱥᱚᱸᱰᱮ ᱛᱮᱞᱟ᱾ ᱟᱹᱰᱤ ᱟᱹᱰᱤ ᱥᱟᱨᱦᱟᱣ᱾ ᱟᱪᱪᱷᱟ, ᱪᱤᱱᱛᱟᱢᱚᱬᱤ ᱥᱚᱨᱮᱱ, ᱟᱹᱰᱤ ᱱᱟᱯᱟᱭ ᱥᱚᱸᱰᱮ ᱛᱮᱞᱟ ᱫᱟᱫᱟ ᱟᱨ ᱦᱤᱞᱤ, ᱟᱨ ᱦᱟᱹᱠᱩ ᱜᱚᱡ ᱟᱹᱰᱤ ᱱᱟᱯᱟᱭ ᱵᱩᱡᱷᱟᱹᱣ ᱮᱱᱟ᱾ ᱦᱟᱹᱠᱩ ᱜᱚᱡ ᱟᱹᱰᱤ ᱱᱟᱯᱟᱭ ᱵᱩᱡᱷᱟᱹᱣ ᱮᱱᱟ᱾ ᱟᱹᱰᱤ ᱟᱹᱰᱤ ᱥᱟᱨᱦᱟᱣ᱾ ᱫᱤᱯᱚᱠ ᱠᱩᱢᱟᱨ ᱚᱯᱷᱤᱥᱤᱭᱟᱞ, ᱟᱹᱰᱤ ᱱᱟᱯᱟᱭ ᱥᱚᱸᱰᱮ ᱛᱮᱞᱟ ᱵᱮᱥ ᱫᱟᱫᱟ, ᱵᱮᱥ ᱫᱟᱫᱟ, ᱤᱠᱟᱹᱧ ᱠᱷᱚᱡᱚᱜᱼᱟ, ᱚᱞ ᱯᱟᱲᱦᱟᱣ ᱨᱮ ᱵᱤᱡᱤ ᱠᱷᱟᱹᱛᱤᱨ ᱵᱷᱤᱰᱤᱭᱳ ᱵᱟᱹᱧ ᱧᱮᱞ ᱫᱟᱲᱮᱭᱟᱜ ᱛᱟᱦᱮᱸᱜᱼᱟ᱾ ᱤᱠᱟᱹ ᱫᱚᱨᱠᱟᱨ ᱵᱟᱝ, ᱤᱠᱟᱹ ᱟᱞᱚᱵᱤᱱ ᱠᱷᱚᱡᱚᱜᱼᱟ᱾ ᱥᱚᱢᱚᱭ ᱵᱤᱱ ᱧᱟᱢ ᱚᱞ ᱯᱟᱲᱦᱟᱣ ᱨᱮ ᱡᱩᱫᱤ ᱵᱤᱡᱤ ᱵᱤᱱ ᱛᱟᱦᱮᱸ ᱠᱟᱱᱟ, ᱟᱹᱰᱤ ᱱᱟᱯᱟᱭ ᱠᱟᱛᱷᱟ᱾ ᱦᱳᱭ᱾ ᱟᱪᱪᱷᱟ, ᱴᱷᱤᱠ ᱜᱮᱭᱟ᱾ ᱥᱩᱨᱮᱥ ᱢᱟᱨᱰᱤ, ᱟᱹᱰᱤ ᱱᱟᱯᱟᱭ ᱥᱟᱨᱦᱟᱣ ᱵᱮᱥ ᱫᱟᱫᱟ ᱟᱨ ᱦᱤᱞᱤ᱾ ᱟᱹᱰᱤ ᱟᱹᱰᱤ ᱥᱟᱨᱦᱟᱣ ᱟᱹᱞᱤᱧ ᱵᱟᱨ ᱦᱚᱲ ᱯᱟᱦᱴᱟ ᱠᱷᱚᱱ᱾ ᱦᱳᱭ, ᱦᱳᱭ, ᱟᱹᱰᱤ ᱟᱹᱰᱤ ᱥᱟᱨᱦᱟᱣ᱾ ᱦᱟᱯᱮ, ᱦᱟᱯᱮ, ᱱᱩᱭ ᱦᱚᱸ ᱥᱚᱸᱰᱮ ᱛᱮᱞᱟ ᱯᱟᱲᱦᱟᱣ ᱦᱮᱡ ᱮᱱᱟ᱾ ᱠᱩᱪᱩ᱾ ᱦᱤᱡᱩᱜ ᱢᱮ, ᱦᱤᱡᱩᱜ ᱢᱮ, ᱥᱚᱸᱰᱮ ᱛᱮᱞᱟᱢ ᱯᱟᱲᱦᱟᱣᱟ, ᱦᱤᱡᱩᱜ ᱢᱮ᱾ ᱥᱮᱛᱟ ᱦᱚᱯᱚᱱ ᱱᱚᱝᱠᱟ ᱠᱚ ᱥᱟᱥᱛᱟ ᱟᱠᱟᱱᱟ᱾ ᱠᱷᱟᱹᱞᱤ ᱟᱠᱚ ᱜᱮ ᱜᱚᱴᱟ᱾ ᱟᱪᱪᱷᱟ, ᱤᱭᱩᱡᱚᱨ, ᱟᱹᱰᱤ ᱨᱟᱹᱥᱠᱟᱹ ᱜᱮ ᱦᱟᱹᱠᱩ ᱯᱮ ᱥᱟᱵ ᱠᱮᱫ ᱠᱚᱣᱟ᱾ ᱟᱞᱮ ᱢᱟ ᱠᱚᱨᱱᱟᱴᱚᱠ ᱨᱮ ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱦᱳᱭ, ᱟᱹᱰᱤ ᱟᱹᱰᱤ ᱥᱟᱨᱦᱟᱣ ᱠᱚᱨᱱᱟᱴᱚᱠ ᱨᱮ ᱱᱚᱝᱠᱟ᱾ ᱰᱤᱡᱮ ᱚᱵᱷᱤᱥᱮᱠ, ᱫᱟᱫᱟ, ᱟᱹᱵᱤᱱᱟᱜ ᱠᱚᱢᱮᱰᱤ ᱢᱤᱭᱩᱡᱤᱠ ᱮᱢᱚᱜ ᱵᱤᱱ ᱥᱮ, ᱰᱤᱥᱠᱨᱤᱯᱥᱚᱱ ᱨᱮ ᱰᱟᱞᱟᱣ ᱵᱤᱱ ᱥᱮ ᱫᱟᱫᱟ, ᱫᱟᱭᱟ ᱠᱟᱛᱮᱫ᱾ ᱟᱫᱚ ᱠᱚᱢᱮᱰᱤ ᱢᱤᱭᱩᱡᱤᱠ ᱱᱩᱠᱤᱱ ᱠᱤᱱ ᱫᱚᱨᱠᱟᱨᱟᱜ ᱞᱟᱹᱜᱤᱫᱼᱟ᱾ ᱚᱠᱟ ᱠᱚᱢᱮᱰᱤ ᱢᱤᱭᱩᱡᱤᱠ? ᱤᱧ ᱢᱟ ᱟᱹᱰᱤ ᱜᱟᱱ ᱠᱚᱢᱮᱰᱤ ᱢᱤᱭᱩᱡᱤᱠ ᱤᱧ ᱞᱟᱜᱟᱣᱟ᱾ ᱦᱚᱸ᱾ ᱚᱠᱟ ᱠᱚᱢᱮᱰᱤ ᱢᱤᱭᱩᱡᱤᱠ? ᱴᱚᱸ, ᱴᱟᱸ, ᱚᱠᱟ, ᱚᱠᱟ? ᱟᱢᱟᱜ ᱢᱚᱪᱟ ᱠᱷᱚᱱ ᱫᱚ ᱵᱟᱠᱚ ᱴᱷᱤᱠᱟᱹ ᱫᱟᱲᱮᱭᱟᱜᱼᱟ ᱚᱠᱟ ᱢᱤᱭᱩᱡᱤᱠ, ᱩᱱᱟᱹᱜ ᱪᱮᱦᱨᱟ ᱠᱚᱢ ᱵᱟᱡᱟᱣᱮᱫᱼᱟ, ᱵᱩᱡᱷᱟᱹᱣ? ᱥᱚᱨᱮᱱ ᱥᱤᱠᱟᱹᱨᱤᱭᱟᱹ, ᱵᱮᱥ ᱫᱟᱫᱟ ᱟᱨ ᱦᱤᱞᱤ, ᱟᱥᱟ ᱜᱤᱧ ᱵᱩᱡᱷᱟᱹᱣ ᱠᱮᱜᱼᱟ, ᱟᱥ ᱜᱤᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱤᱭᱩᱡᱟᱨ ᱱᱚᱰᱮ ᱥᱳ ᱵᱷᱮᱨᱤ ᱱᱟᱭᱤᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱚᱨᱳᱡᱤᱱᱤ ᱥᱚᱨᱮᱱ, ᱵᱮᱥ ᱫᱟᱫᱟ ᱟᱨ ᱦᱤᱞᱤ ᱟᱹᱰᱤ ᱱᱟᱯᱟᱭ, ᱟᱞᱮ ᱵᱟᱠᱷᱨᱟ ᱦᱚᱸ ᱜᱟᱰᱟ ᱦᱟᱹᱠᱩ ᱫᱚ ᱟᱹᱰᱤ ᱠᱚ ᱥᱤᱵᱤᱞᱟ᱾ ᱟᱞᱮ ᱥᱮᱫ ᱦᱚᱸ ᱯᱟᱨᱥᱮᱞ ᱠᱷᱟᱱ ᱯᱷᱨᱚᱢ ᱦᱟᱭᱫᱨᱟᱵᱟᱫᱽ᱾ ᱮ ᱵᱟᱯᱟ, ᱦᱟᱭᱫᱨᱟᱵᱟᱫᱽ ᱯᱟᱨᱥᱮᱞ᱾ ᱦᱟᱭᱫᱨᱟᱵᱟᱫᱽ ᱯᱟᱨᱥᱮᱞ ᱛᱮᱢᱟ ᱠᱚ ᱥᱩᱠᱟᱹ ᱦᱟᱛᱟᱲᱚᱜᱼᱟ ᱥᱮ? ᱦᱳᱭ᱾ ᱚᱱᱟ ᱵᱚᱫᱚᱞ ᱛᱮ ᱚᱱᱛᱮᱱ ᱠᱚ ᱥᱩᱠᱟᱹ ᱜᱮ ᱠᱤᱨᱤᱧ ᱠᱟᱛᱮ ᱡᱚᱢ ᱞᱮᱠᱷᱟᱱ ᱱᱟᱯᱟᱭᱚᱜᱼᱟ᱾ ᱱᱟᱯᱟᱭᱚᱜᱼᱟ, ᱦᱳᱭ᱾ ᱥᱩᱠᱟᱹ ᱦᱟᱛᱟᱲᱚᱜᱼᱟ ᱠᱚ᱾ ᱟᱪᱪᱷᱟ, ᱮᱢ ᱵᱤ ᱢᱩᱨᱢᱩ ᱵᱟᱹᱵᱩ, ᱵᱮᱥ ᱫᱟᱫᱟ, ᱢᱟᱲᱦᱟᱱ ᱥᱟᱠᱚ ᱨᱮᱫᱚ ᱪᱮᱫᱟᱜ ᱯᱮᱭᱟ ᱜᱟᱨ ᱛᱟᱦᱮᱱᱟ? ᱵᱟᱹᱧ ᱵᱟᱲᱟᱭᱟ, ᱥᱟᱹᱨᱤ ᱠᱟᱛᱷᱟᱧ ᱞᱟᱹᱭᱮᱜᱼᱟ᱾ ᱢᱮᱲᱦᱮᱫ ᱥᱟᱠᱚᱢ ᱨᱮ ᱪᱮᱫᱟᱜ ᱯᱮᱭᱟ ᱜᱟᱨ ᱛᱟᱦᱮᱱᱟ? ᱵᱟᱹᱧ ᱵᱟᱲᱟᱭᱟ, ᱵᱟᱹᱧ ᱵᱟᱲᱟᱭᱟ᱾ ᱯᱮᱭᱟ ᱜᱟᱨ ᱠᱟᱜᱼᱟ ᱠᱚ ᱪᱮᱫ? ᱡᱟᱹᱦᱩᱭ ᱦᱚᱨᱚᱜ ᱠᱟᱣᱫᱤᱧᱟ᱾ ᱡᱟᱹᱦᱩ ᱦᱚᱨᱚᱜ ᱠᱟᱣᱫᱤᱧᱟ, ᱩᱱᱟᱹᱜ ᱚᱱᱟ ᱵᱷᱤᱛᱤᱨ ᱵᱟᱹᱧ ᱵᱚᱞᱚ ᱟᱠᱟᱱᱟ, ᱩᱱᱟᱹᱜ ᱚᱱᱟ ᱥᱟᱶᱛᱟ ᱵᱷᱤᱛᱤᱨ ᱵᱟᱹᱧ ᱵᱚᱞᱚ ᱟᱠᱟᱱᱟ᱾ ᱯᱮᱭᱟ ᱜᱟᱨ ᱪᱮᱫᱟᱜ ᱛᱟᱦᱮᱱᱟ? ᱚᱱᱟ ᱫᱚ ᱯᱩᱨᱩᱫᱷᱩᱞ ᱦᱟᱲᱟᱢ ᱠᱚᱠᱚ ᱞᱟᱹᱭ ᱫᱟᱲᱮᱭᱟᱜᱼᱟ, ᱢᱟᱨᱟᱝ ᱢᱟᱨᱟᱝ ᱥᱟᱶᱛᱟ ᱥᱩᱥᱟᱹᱨᱤᱭᱟᱹ ᱠᱚᱠᱚ ᱞᱟᱹᱭ ᱫᱟᱲᱮᱭᱟᱜᱼᱟ᱾ ᱦᱳᱭ᱾ ᱴᱷᱤᱠ᱾ ᱪᱚᱨᱚᱱ ᱡᱮᱰᱮᱠᱥ ᱫᱟᱫᱟ, ᱚᱲᱟᱜ ᱫᱚ ᱚᱠᱟᱨᱮ? ᱚᱲᱟᱜ ᱫᱚ ᱟᱞᱮ ᱟᱹᱛᱩ ᱨᱮᱜᱮ, ᱠᱚᱰᱟᱯᱟᱲᱟ ᱨᱮ᱾ ᱟᱞᱮ ᱟᱹᱛᱩ ᱫᱚ ᱠᱚᱰᱟᱯᱟᱲᱟ᱾ ᱤᱭᱩᱡᱟᱨ, ᱵᱟᱦᱟᱫᱩᱨ ᱫᱟᱫᱟ, ᱟᱹᱵᱤᱱᱟᱜ ᱫᱚ ᱛᱤᱱᱟᱹᱜ ᱪᱮᱱᱮᱞ ᱢᱮᱱᱟᱜ ᱛᱟᱵᱤᱱᱟ? ᱤᱧ ᱜᱮ ᱵᱚᱦᱚᱲᱫᱟ ᱵᱞᱚᱠ ᱨᱮᱱᱟᱜ ᱯᱩᱧᱡᱤ ᱜᱷᱩᱴᱩ ᱠᱷᱚᱱᱤᱧ ᱢᱮᱱᱮᱫᱼᱟ, ᱢᱚᱭᱩᱨᱵᱷᱚᱸᱡᱽ᱾ ᱪᱮᱱᱮᱞ ᱢᱟ ᱚᱱᱠᱟ ᱢᱟ ᱢᱮᱱᱟᱜ ᱜᱮᱭᱟ, ᱟᱹᱰᱤ ᱜᱟᱱ᱾ ᱯᱮᱭᱟ ᱯᱩᱱᱭᱟ ᱦᱮᱱᱟᱜ ᱠᱟᱜ ᱜᱮᱭᱟ, ᱢᱮᱱᱠᱷᱟᱱ ᱱᱚᱣᱟ ᱨᱮᱜᱮ ᱨᱮᱜᱩᱞᱟᱨ ᱫᱚ ᱵᱷᱤᱰᱤᱭᱳ ᱠᱚᱫᱚ ᱟᱯᱞᱳᱰ ᱦᱩᱭᱩᱜ ᱠᱟᱱᱟ, BS entertain, Bahadur Soren entertainment. ᱦᱳᱭ᱾ ᱟᱨ ᱵᱟᱫ ᱵᱟᱹᱠᱤ ᱠᱚᱫᱚ ᱡᱟᱦᱟᱸ ᱛᱤᱥ ᱠᱚᱨᱮ ᱞᱤᱧ ᱟᱯᱞᱳᱰᱮᱫᱼᱟ, ᱥᱚᱢᱚᱭ ᱠᱚ ᱧᱟᱢᱚᱜ ᱠᱟᱱ ᱠᱷᱟᱱ᱾ ᱰᱤᱡᱮ ᱚᱵᱷᱤᱥᱮᱠ ᱫᱟᱫᱟ, ᱟᱹᱵᱤᱱᱟᱜ ᱚᱠᱟᱴᱟᱜ ᱪᱮᱱᱮᱞ ᱠᱷᱚᱱ ᱵᱤᱱ ᱠᱚᱢᱮᱰᱤ ᱢᱤᱭᱩᱡᱤᱠ ᱰᱟᱣᱩᱱᱞᱳᱰ ᱞᱮᱫᱟ? ᱤᱧ ᱵᱟᱹᱧ ᱧᱟᱢ ᱫᱤᱧ ᱫᱟᱫᱟ, ᱚᱱᱟᱛᱮ ᱫᱟᱭᱟ ᱠᱟᱛᱮᱫ, ᱟᱪᱪᱷᱟ, ᱚᱱᱟᱛᱮ ᱫᱟᱭᱟ ᱠᱟᱛᱮᱫ ᱵᱤᱱ ᱮᱢᱚᱜ ᱠᱷᱟᱱ ᱥᱮ ᱠᱚᱢᱮᱰᱤ ᱢᱤᱭᱩᱡᱤᱠ ᱫᱚ ᱚᱠᱟ ᱠᱚ ᱪᱮᱱᱮᱞ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ ᱚᱠᱟ ᱠᱷᱚᱱᱤᱧ ᱰᱟᱣᱩᱱᱞᱳᱰᱟ᱾ ᱚᱱᱟ ᱫᱚ ᱟᱹᱰᱤ ᱯᱟᱱᱛᱮ, ᱟᱹᱰᱤ ᱯᱟᱱᱛᱮ ᱦᱩᱭᱩᱜᱼᱟ, ᱢᱟᱱᱮ ᱟᱹᱰᱤ ᱯᱟᱱᱛᱮ, ᱢᱟᱱᱮ ᱟᱹᱰᱤ ᱜᱟᱱ 10ᱴᱤ ᱜᱟᱱ ᱰᱟᱣᱩᱱᱞᱳᱰ ᱯᱚᱨᱮ ᱢᱤᱫᱴᱟᱝ ᱥᱤᱞᱮᱠᱥᱚᱱ ᱦᱩᱭᱩᱜᱼᱟ, ᱟᱨᱦᱚᱸ 15-20ᱴᱤ ᱰᱟᱣᱩᱱᱞᱳᱰ ᱯᱚᱨᱮ ᱟᱨᱦᱚᱸ ᱢᱤᱫᱴᱟᱝ ᱜᱟᱱ ᱥᱤᱞᱮᱠᱥᱚᱱ ᱦᱩᱭᱩᱜᱼᱟ᱾ ᱠᱚᱥᱴᱚ ᱜᱮᱭᱟ, ᱠᱚᱥᱴᱚ ᱯᱚᱨᱮ ᱡᱟᱭᱠᱮ ᱢᱤᱫᱴᱟᱝ ᱜᱟᱱ ᱥᱤᱞᱮᱠᱥᱚᱱ ᱦᱩᱭᱩᱜᱼᱟ᱾ ᱟᱨ ᱟᱹᱵᱤᱱ ᱚᱠᱟ ᱵᱤᱱ ᱞᱟᱹᱭᱮᱜᱼᱟ, ᱮᱢᱟᱞᱤᱧ ᱵᱤᱱ, ᱦᱳᱣᱟᱴᱥᱚᱯ ᱛᱮ ᱵᱷᱮᱡᱟᱭ ᱵᱤᱱ ᱠᱤ ᱦᱟᱱᱟ, ᱵᱷᱮᱡᱟ ᱠᱮᱜᱼᱟ ᱵᱤᱱ, ᱚᱱᱟ ᱨᱮᱫᱚ ᱠᱚᱥᱴᱚ ᱫᱚ ᱵᱟᱹᱵᱤᱱ ᱧᱟᱢ ᱞᱮᱜᱼᱟ᱾ ᱥᱟᱸᱜᱮ ᱥᱟᱝ ᱵᱤᱱ ᱧᱟᱢ ᱠᱮᱜᱼᱟ, ᱞᱟᱜᱟᱣ ᱠᱮᱜᱼᱟ ᱵᱤᱱ, ᱚᱱᱟ ᱫᱚ ᱠᱚᱥᱴᱚ ᱫᱚ ᱵᱟᱹᱵᱤᱱ ᱠᱚᱥᱴᱚ ᱞᱮᱜᱼᱟ᱾ ᱚᱱᱟ ᱡᱮ ᱰᱟᱣᱩᱱᱞᱳᱰ ᱠᱟᱛᱮ ᱠᱤ ᱟᱹᱵᱤᱱ ᱛᱮ ᱡᱩᱫᱤ ᱵᱤᱱ ᱵᱮᱱᱟᱣ ᱦᱚᱪᱚᱭᱟ, ᱯᱩᱭᱥᱟᱹ ᱵᱤᱱ ᱠᱷᱚᱨᱪᱚᱭᱟ ᱠᱤ ᱢᱤᱭᱩᱡᱤᱥᱤᱭᱟᱱ ᱟᱹᱜᱩ ᱠᱟᱛᱮᱫ ᱵᱤᱱ ᱵᱮᱱᱟᱣᱟ, ᱪᱮ ᱚᱱᱟ ᱫᱚ ᱢᱤᱫᱴᱟᱝ ᱠᱚᱥᱴᱚ ᱠᱚ ᱢᱮᱛᱟᱜᱼᱟ᱾ ᱚᱱᱟ ᱨᱮᱫᱚ ᱟᱹᱵᱤᱱ ᱯᱩᱭᱥᱟᱹ ᱵᱤᱱ ᱠᱷᱚᱨᱪᱚᱭᱟ ᱟᱨ ᱚᱱᱟ ᱢᱤᱭᱩᱡᱤᱠ ᱫᱚ ᱨᱤᱭᱮᱞ ᱢᱤᱭᱩᱡᱤᱠ ᱦᱩᱭᱩᱜ ᱛᱟᱵᱮᱱᱟ, ᱦᱳᱭ᱾ ᱚᱨᱤᱡᱤᱱᱟᱞ ᱢᱤᱭᱩᱡᱤᱠ᱾ ᱟᱨ ᱦᱟᱹᱱᱤ ᱵᱤᱱ ᱠᱚᱭᱮᱭᱟ, ᱱᱟᱹᱭ ᱵᱤᱱ ᱠᱚᱭᱮ ᱛᱮ, ᱚᱱᱟ ᱫᱚ ᱠᱚᱥᱴᱚ ᱞᱮᱠᱟ ᱦᱚᱸ ᱵᱟᱝ ᱵᱩᱡᱷᱟᱹᱜᱼᱟ᱾ ᱚᱱᱟ ᱫᱚ ᱰᱟᱣᱩᱱᱞᱳᱰ ᱠᱮᱜᱼᱟ ᱵᱤᱱ, ᱚᱱᱟ ᱠᱟᱹᱢᱤ ᱨᱮᱫᱚ, ᱚᱱᱟ ᱢᱤᱭᱩᱡᱤᱠ ᱞᱟᱴᱷᱟ ᱨᱮᱫᱚ ᱟᱫᱚ ᱟᱹᱵᱤᱱ ᱫᱚ, ᱟᱹᱵᱤᱱ ᱯᱟᱥᱴᱟ ᱛᱮ ᱚᱠᱟ ᱡᱚ, ᱢᱟᱱᱮ, ᱫᱤᱞ ᱫᱟᱲᱮ ᱚᱰᱚᱠᱚᱜᱼᱟ, ᱚᱱᱟ ᱫᱚ ᱵᱟᱹᱵᱤᱱ ᱵᱩᱡᱷᱟᱹᱣᱟ᱾ ᱦᱳᱭ᱾ ᱦᱮᱸ, ᱦᱟᱹᱱᱤ ᱮᱢᱟᱫ ᱞᱤᱧᱟᱭ, ᱮᱢ ᱠᱮᱜᱼᱟ ᱞᱤᱧ᱾ ᱵᱷᱚᱵᱤᱥᱥᱚᱛ ᱨᱮ ᱟᱨᱦᱚᱸ ᱠᱚᱯᱤᱨᱟᱭᱤᱴ ᱦᱚᱸ ᱦᱩᱭ ᱫᱟᱲᱮᱭᱟᱜ ᱜᱮᱪᱚ, ᱚᱱᱟ, ᱦᱳᱭ᱾ ᱤᱭᱩᱴᱩᱵᱽ ᱠᱚᱨᱮ ᱱᱮᱛᱟᱨ ᱢᱟ ᱚᱱᱟ ᱚᱴᱳᱢᱮᱴᱤᱠ ᱠᱚᱯᱤᱨᱟᱭᱤᱴ ᱠᱚ ᱦᱩᱭᱩᱜ ᱜᱮᱭᱟ, ᱚᱱᱠᱟ ᱦᱚᱸ ᱦᱩᱭᱩᱜ ᱠᱷᱟᱱ ᱟᱨᱦᱚᱸ ᱚᱥᱩᱵᱤᱫᱷᱟ᱾ ᱟᱪᱪᱷᱟ, ᱞᱚᱠᱷᱢᱚᱬ ᱢᱟᱨᱰᱤ, ᱫᱟᱫᱟ ᱟᱨ ᱤᱞᱤ, ᱠᱚᱢᱮᱰᱤ ᱵᱷᱤᱰᱤᱭᱳ ᱨᱮᱢᱟ ᱫᱤᱱᱟᱹᱢ ᱥᱟᱨᱟ ᱵᱤᱱ ᱞᱟᱸᱫᱟ ᱟᱠᱟᱫ ᱵᱤᱱ ᱛᱟᱦᱮᱸ ᱠᱟᱱᱟ᱾ ᱥᱚᱝᱥᱟᱨ ᱵᱷᱤᱛᱤᱨ ᱨᱮᱫᱚ ᱠᱟᱹᱭᱡᱟᱹ ᱠᱷᱟᱹᱯᱟᱹᱨᱤ ᱠᱟᱛᱮ ᱨᱟᱹᱜᱤ ᱟᱹᱲᱤᱥ ᱵᱤᱱ ᱫᱚᱦᱚᱭᱮᱫᱼᱟ ᱥᱮ ᱵᱟᱝ? ᱟᱹᱰᱤ ᱱᱟᱯᱟᱭ, ᱟᱹᱰᱤ ᱱᱟᱯᱟᱭ ᱠᱩᱠᱞᱤ ᱠᱤᱱ ᱫᱚᱦᱚ ᱠᱮᱜᱼᱟ, ᱥᱮ ᱵᱟᱝᱟ? ᱟᱹᱰᱤ ᱥᱟᱨᱦᱟᱣ ᱟᱹᱞᱤᱧ ᱵᱟᱨ ᱦᱚᱲ ᱯᱟᱦᱴᱟ ᱠᱷᱚᱱ᱾ ᱟᱹᱰᱤ, ᱟᱹᱰᱤ, ᱟᱹᱰᱤ ᱥᱟᱨᱦᱟᱣ, ᱟᱹᱰᱤ ᱵᱷᱟᱹᱜᱤ᱾ ᱨᱟᱹᱜᱤ ᱟᱹᱲᱤᱥ ᱠᱟᱹᱭᱡᱟᱹ ᱠᱷᱟᱹᱯᱟᱹᱨᱤ ᱠᱚᱢᱟ ᱛᱟᱦᱮᱸ ᱠᱚᱜ ᱜᱮᱭᱟ᱾ ᱥᱚᱝᱥᱟᱨ ᱨᱮᱢᱟ᱾ ᱥᱚᱝᱥᱟᱨ ᱨᱮᱢᱟ ᱛᱟᱦᱮᱸ ᱠᱚᱜ ᱜᱮᱭᱟ, ᱮᱱᱛᱮ ᱨᱮᱦᱚᱸ ᱟᱫᱚ ᱚᱱᱟ ᱠᱚ ᱢᱤᱫ ᱫᱷᱟᱨᱮ ᱠᱟᱛᱮᱫ ᱠᱚᱢᱮᱰᱤ ᱠᱚᱨᱟᱣ ᱦᱩᱭᱩᱜ ᱠᱟᱱᱟ᱾ ᱚᱱᱠᱟ ᱫᱚ ᱥᱚᱝᱥᱟᱨ ᱨᱮᱫᱚ ᱛᱟᱦᱮᱱ ᱜᱮᱭᱟ, ᱟᱫᱚ ᱚᱱᱟ ᱵᱚᱱ ᱥᱟᱵ ᱩᱨᱤᱡ ᱠᱷᱟᱱ ᱠᱚᱢᱮᱰᱤ ᱵᱟᱹᱞᱤᱧ ᱠᱚᱨᱟᱣ ᱫᱟᱲᱮᱭᱟᱜᱼᱟ᱾ ᱦᱳᱭ᱾ ᱠᱟᱛᱷᱟ ᱫᱚ ᱦᱩᱭᱩᱜ ᱠᱟᱱᱟ, ᱟᱹᱞᱤᱧ ᱫᱚ ᱠᱚᱢᱮᱰᱤ ᱛᱮᱞᱤᱧ ᱛᱚᱞ ᱟᱠᱟᱱᱟ᱾ ᱟᱹᱞᱤᱧ ᱡᱩᱫᱤ ᱞᱤᱧ ᱨᱟᱹᱜᱤ ᱟᱹᱲᱤᱥᱚᱜ ᱠᱟᱱᱟ, ᱛᱚᱵᱮ ᱢᱟ ᱠᱚᱢᱮᱰᱤ ᱵᱟᱹᱞᱤᱧ ᱠᱚᱨᱟᱣᱟ᱾ ᱚᱱᱟ ᱠᱷᱟᱹᱛᱤᱨ ᱦᱟᱱᱟ ᱫᱚ ᱫᱮᱭᱟ ᱦᱩᱭᱩᱜ ᱠᱟᱱᱟ, ᱱᱚᱣᱟ ᱥᱟᱢᱟᱝ ᱟᱹᱜᱩ ᱦᱩᱭᱩᱜ ᱠᱟᱱᱟ᱾ ᱟᱨ ᱡᱩᱫᱤ ᱟᱹᱞᱤᱧ ᱞᱤᱧ ᱛᱟᱯᱟᱢᱟ, ᱜᱩᱰ ᱜᱩᱰ ᱞᱤᱧ ᱛᱟᱯᱟᱢᱟ, ᱛᱚᱵᱮ ᱵᱷᱤᱰᱤᱭᱳ ᱵᱟᱹᱞᱤᱧ ᱠᱚᱨᱟᱣ ᱫᱟᱲᱮᱭᱟᱜᱼᱟ᱾ ᱛᱚᱵᱮ ᱦᱚᱲ ᱪᱮᱫ ᱠᱚ ᱵᱷᱟᱹᱵᱤᱭᱟ, ᱵᱷᱤᱰᱤᱭᱳ ᱵᱟᱹᱠᱤᱱ ᱟᱲᱟᱜᱮᱜᱼᱟ, ᱢᱟᱱᱮ ᱱᱩᱠᱤᱱ ᱫᱚ ᱵᱷᱤᱰᱤᱭᱳ ᱵᱟᱹᱠᱤᱱ ᱠᱚᱨᱟᱣᱮᱜᱼᱟ, ᱚᱱᱠᱟ ᱠᱚ ᱵᱩᱡᱷᱟᱹᱣᱟ᱾ ᱡᱟᱨᱯᱚᱨ ᱟᱹᱞᱤᱧᱟᱜ ᱵᱤᱡᱽᱱᱮᱥ ᱪᱮᱛᱟᱱ ᱨᱮ ᱦᱟᱢᱯᱚᱨ ᱦᱩᱭᱩᱜᱼᱟ, ᱡᱮ ᱵᱤᱡᱽᱱᱮᱥ ᱪᱮᱛᱟᱱ ᱨᱮ ᱮᱴᱠᱮᱴᱚᱬᱮ ᱦᱩᱭᱩᱜᱼᱟ᱾ ᱚᱱᱟ ᱠᱷᱟᱹᱛᱤᱨ ᱟᱹᱞᱤᱧ ᱫᱚ ᱚᱱᱟ ᱠᱚᱫᱚ ᱫᱮᱭᱟ ᱠᱟᱛᱮ ᱱᱚᱣᱟ ᱞᱤᱧ ᱥᱟᱢᱟᱝ ᱥᱚᱫᱚᱨᱮᱜᱼᱟ᱾ ᱚᱱᱟ ᱠᱚᱫᱚ ᱵᱟᱹᱞᱤᱧ ᱤᱢᱯᱚᱨᱴᱮᱱᱥᱟᱜ ᱠᱟᱱᱟ᱾ ᱦᱮᱸ᱾ ᱰᱤᱡᱮ ᱚᱵᱷᱤᱥᱮᱠ, ᱫᱟᱫᱟ ᱟᱹᱵᱤᱱᱟᱜ ᱠᱚᱢᱮᱰᱤ ᱢᱤᱭᱩᱡᱤᱠ ᱮᱢᱚᱜ ᱵᱤᱱ ᱥᱮ ᱰᱮᱥᱠᱨᱤᱯᱥᱚᱱ, ᱱᱚᱣᱟ ᱫᱚᱧ ᱯᱟᱲᱦᱟᱣ ᱞᱮᱜᱼᱟ ᱥᱮ ᱪᱮᱛᱟ? ᱟᱪᱪᱷᱟ, ᱱᱚᱣᱟ ᱫᱚᱧ ᱯᱟᱲᱦᱟᱣ ᱞᱮᱜᱼᱟ, ᱤᱱᱟᱹ ᱜᱮᱠᱤᱱ ᱞᱟᱹᱭ ᱠᱟᱜᱼᱟ᱾ ᱤᱧᱟᱹᱜ ᱰᱮᱥᱠᱨᱤᱯᱥᱚᱱ ᱨᱮ ᱤᱧᱟᱹᱜ ᱧᱮᱞ ᱵᱤᱱ, ᱢᱟᱱᱮ ᱚᱠᱟ ᱵᱷᱤᱰᱤᱭᱳ ᱠᱟᱱᱟ, ᱴᱟᱭᱴᱮᱞ ᱪᱮᱫ, ᱧᱩᱛᱩᱢ ᱪᱮᱫ, ᱚᱱᱟ ᱦᱚᱸ ᱵᱟᱹᱧ ᱚᱞᱮᱜᱼᱟ᱾ ᱠᱷᱟᱹᱞᱤ ᱰᱟᱭᱨᱮᱠᱴ ᱤᱧ ᱵᱷᱤᱰᱤᱭᱳᱧ ᱟᱯᱞᱳᱰ ᱤᱧ ᱟᱲᱟᱜ ᱜᱤᱰᱤ ᱠᱟᱜ ᱠᱟᱱᱟ᱾ ᱢᱟᱱᱮ ᱩᱱᱟᱹᱜ ᱵᱤᱡᱤ, ᱩᱱᱟᱹᱜ ᱵᱤᱡᱤ ᱨᱮ ᱛᱟᱦᱮᱸ ᱦᱩᱭᱩᱜ ᱠᱟᱱᱟ ᱱᱚᱜᱼᱚᱭ ᱛᱤᱱᱟᱹᱜ ᱫᱤᱱ ᱫᱷᱟᱹᱵᱤᱡ ᱢᱤᱱᱟᱹᱧᱟ ᱦᱟᱸᱜ᱾ ᱯᱨᱳᱜᱨᱟᱢ ᱪᱟᱹᱞᱩ ᱟᱠᱟᱱᱟ᱾ ᱯᱨᱳᱜᱨᱟᱢ ᱪᱟᱹᱞᱩ ᱟᱠᱟᱱᱟ, ᱜᱚᱴᱟ ᱱᱟᱭᱤᱴ ᱯᱨᱳᱜᱨᱟᱢ ᱤᱧ ᱪᱟᱞᱟᱜ ᱠᱟᱱᱟ, ᱡᱟᱛᱨᱟ ᱯᱨᱳᱜᱨᱟᱢ ᱤᱧ ᱪᱟᱞᱟᱜ ᱠᱟᱱᱟ, ᱮᱝᱠᱚᱨᱤᱝ, ᱟᱨᱦᱚᱸ ᱱᱟᱭᱤᱴ ᱨᱮ ᱚᱨᱠᱮᱥᱴᱨᱟ ᱯᱨᱳᱜᱨᱟᱢ ᱤᱧ ᱪᱟᱞᱟᱜ ᱠᱟᱱᱟ, ᱟᱨᱦᱚᱸ ᱰᱟᱱᱥ ᱱᱮᱛᱟᱨ ᱱᱤᱛᱚᱜ ᱢᱟᱱᱮ ᱮᱱᱩᱣᱟᱞ ᱯᱷᱟᱝᱥᱚᱱ ᱦᱩᱭᱩᱜ ᱠᱟᱱ ᱛᱟᱠᱚᱣᱟ ᱜᱤᱫᱽᱨᱟᱹ ᱠᱚᱣᱟᱜ, ᱥᱠᱩᱞ ᱠᱚᱨᱮ ᱠᱚ ᱠᱚᱱᱴᱟᱠᱴ ᱠᱟᱫᱤᱧᱟ, ᱩᱱᱠᱩ ᱠᱚ ᱰᱮᱱᱥ ᱤᱧ ᱪᱮᱫ ᱟᱠᱚ ᱠᱟᱱᱟ᱾ ᱚᱱᱟ ᱠᱚ ᱵᱷᱤᱛᱤᱨ ᱨᱮ, ᱵᱤᱡᱤ ᱵᱷᱤᱛᱤᱨ ᱨᱮ ᱟᱫᱚ ᱤᱧ ᱰᱮᱥᱠᱨᱤᱯᱥᱚᱱ ᱨᱮ ᱪᱮᱫ ᱦᱚᱸ ᱵᱟᱹᱧ ᱚᱞ ᱫᱟᱲᱮᱭᱟᱜ ᱠᱟᱱᱟ᱾ ᱟᱨ ᱱᱚᱣᱟ ᱢᱟ ᱱᱚᱜᱼᱚᱭ ᱰᱟᱣᱩᱱᱞᱳᱰ ᱠᱟᱛᱮᱫ ᱦᱟᱸᱰᱮ ᱰᱮᱥᱠᱨᱤᱯᱥᱚᱱ ᱨᱮ ᱮᱢ ᱫᱩᱱᱤ ᱩᱱᱟᱹᱜ ᱢᱟᱱᱮ ᱵᱚᱲᱚ ᱴᱮᱱᱥᱚᱱ ᱨᱮᱱᱟᱜ ᱵᱮᱯᱟᱨ᱾ ᱟᱪᱪᱷᱟ, ᱴᱷᱤᱠ ᱜᱮᱭᱟ ᱛᱚᱵᱮ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱥᱮ ᱪᱮᱫ ᱠᱚᱢ ᱞᱟᱹᱭᱮᱜᱼᱟ? ᱦᱳᱭ ᱜᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱤᱧ ᱦᱚᱧ ᱡᱟᱹᱯᱤᱫᱟ, ᱫᱩᱫᱲᱩᱢ ᱥᱟᱱᱟᱧ ᱠᱟᱱᱟ᱾ ᱟᱨ ᱱᱟᱹᱭ ᱫᱚ ᱦᱟᱸᱜ ᱮ ᱡᱟᱹᱯᱤᱫ ᱠᱮᱜᱼᱟᱭ, ᱵᱤᱴᱤ ᱫᱚᱭ ᱡᱟᱹᱯᱤᱫ ᱠᱟᱜᱼᱟᱭ ᱦᱚᱞᱟ, ᱩᱱᱤ ᱦᱚᱸ ᱩᱡᱽᱜᱩᱨᱟᱹ ᱞᱮᱠᱟ ᱜᱮ ᱵᱩᱡᱷᱟᱹᱣᱮᱜᱼᱟᱭ᱾ ᱴᱷᱤᱠ ᱜᱮᱭᱟ ᱛᱚᱵᱮ᱾ ᱦᱳᱭ, ᱢᱟ ᱛᱚᱵᱮ᱾ ᱛᱚ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾